ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱢᱤᱱᱤ ᱵᱞᱚᱜ ᱨᱮ᱾ ᱟᱨ ᱱᱚᱜᱼᱚᱭ ᱱᱤᱛᱚᱜ ᱜᱮ ᱩᱢ ᱯᱷᱨᱮᱥ ᱩᱛᱟᱹᱨ ᱦᱩᱭᱮᱱᱟ᱾ ᱟᱨ ᱥᱤᱛᱩᱝ ᱢᱟ ᱥᱤᱛᱩᱝ, ᱮᱠᱫᱚᱢ ᱟᱹᱰᱤ ᱥᱚᱠᱛᱚ ᱥᱤᱛᱩᱝ ᱠᱟᱱᱟ᱾ ᱟᱨ ᱩᱫᱽᱜᱟᱹᱨ ᱛᱮ ᱯᱩᱨᱟᱹ ᱞᱚᱦᱚᱫ ᱪᱟᱵᱟ᱾ ᱟᱨ ᱵᱟᱹᱦᱩ ᱱᱚᱛᱮ ᱨᱮ ᱱᱚᱜᱼᱚᱭ ᱢᱟᱹᱨᱤᱪ ᱵᱩᱞᱩᱝ ᱨᱤᱫ ᱮ ᱪᱷᱩᱴᱟᱹᱣ ᱟᱠᱟᱱᱟ᱾ ᱛᱚ ᱥᱤᱛᱩᱝ ᱥᱤᱛᱩᱝ ᱩᱞ ᱡᱚᱢ ᱦᱩᱭᱩᱜ ᱞᱟᱹᱜᱤᱫ ᱱᱟ, ᱛᱚ ᱚᱱᱟ ᱵᱟᱠᱷᱨᱟ ᱜᱮ ᱯᱩᱨᱟᱹ ᱵᱩᱞᱩᱝ ᱢᱟᱹᱨᱤᱪ ᱨᱤᱫ ᱮ ᱪᱷᱩᱴᱟᱹᱣ ᱟᱠᱟᱱᱟ᱾ ᱵᱤᱴᱤ ᱫᱚ ᱱᱚᱜᱼᱚᱭ ᱱᱤᱛᱚᱜ ᱜᱮ ᱥᱠᱩᱞ ᱠᱷᱚᱱ ᱦᱮᱡ ᱮᱱᱟ, ᱟᱫᱚᱭ ᱢᱮᱛᱟᱞᱤᱧ ᱠᱟᱱᱟ, "ᱩᱞ ᱵᱤᱱ ᱡᱚᱢ ᱞᱟᱹᱜᱤᱫ?" ᱤᱧ ᱵᱟᱰᱟᱭᱟ ᱞᱮ ᱩᱞ ᱪᱮᱫ ᱞᱮᱠᱟ ᱠᱚ ᱵᱮᱱᱟᱣᱟ᱾ ᱟᱫᱚ ᱵᱷᱤᱰᱤᱭᱳ ᱨᱮ ᱧᱮᱞ ᱟᱠᱟᱫ ᱟᱭ, ᱚᱱᱟ ᱪᱤᱯᱥ ᱯᱮᱠᱮᱴ ᱨᱮ ᱚᱱᱟ ᱪᱷᱩᱞᱟᱹᱣ ᱟᱛᱮ ᱩᱞ ᱠᱚ ᱥᱟᱢᱵᱟᱣ ᱟᱠᱚ ᱚᱸᱰᱮ ᱟᱨ ᱵᱩᱞᱩᱝ ᱢᱟᱹᱨᱤᱪ ᱠᱚ ᱞᱟᱜᱟᱣᱟ ᱟᱨ ᱚᱱᱟ ᱦᱤᱞᱟᱹᱣ ᱟᱠᱚ᱾ ᱟᱫᱚ ᱚᱱᱟᱜᱮ ᱞᱟᱹᱭ ᱟᱹᱞᱤᱧ ᱠᱟᱱᱟ ᱵᱷᱤᱰᱤᱭᱳ ᱨᱮ ᱧᱮᱞ ᱟᱠᱟᱫ ᱛᱮ᱾ ᱤᱱᱟᱹ ᱯᱚᱨᱮ ᱚᱱᱟ ᱚᱲᱮᱡ ᱵᱤᱱ ᱦᱮᱸ᱾ ᱤᱱᱟᱹ ᱯᱚᱨᱮ ᱚᱱᱟ ᱩᱞ ᱮᱢ ᱜᱚᱫ ᱠᱚᱜ ᱵᱤᱱ ᱦᱮᱸ᱾ ᱡᱟᱦᱟᱱᱟᱜ ᱛᱮᱜᱮ ᱚᱱᱮ ᱢᱮᱱᱟᱜ ᱛᱟᱵᱚᱱ ᱫᱚ ᱠᱟᱜᱚᱡᱽ ᱠᱚ ᱴᱤᱯᱤᱱ ᱫᱚ᱾ ᱚᱱᱟᱛᱮ ᱴᱤᱯᱤᱱ ᱜᱚᱫ ᱠᱚᱜ ᱵᱤᱱ᱾ ᱟᱨ ᱪᱚᱠᱚᱞ ᱪᱚᱠᱚᱞ ᱵᱤᱱ᱾ ᱚᱠᱚᱭ ᱞᱟᱹᱭ ᱟᱠᱟᱫ ᱢᱮᱭᱟ? ᱦᱮᱸ? ᱚᱠᱚᱭ ᱞᱟᱹᱭ? ᱠᱟᱛᱮ ᱡᱚᱢ᱾ ᱟᱫᱚ ᱤᱧ ᱫᱚ ᱱᱚᱜᱼᱚᱭ ᱤᱧ ᱪᱷᱩᱴᱟᱹᱣ ᱮᱱᱟ ᱩᱞ ᱦᱚᱭᱚ, ᱟᱨ ᱯᱷᱟᱭᱱᱟᱞᱤ ᱱᱚᱜᱼᱚᱭ ᱦᱚᱭᱚ ᱠᱚᱫᱚ ᱡᱚᱛᱚᱣᱟᱜ ᱠᱚᱢᱯᱞᱤᱴ ᱮᱱᱟ᱾ ᱛᱟᱞᱟ ᱨᱮ ᱜᱮᱫ ᱠᱮᱪᱟᱜ ᱠᱟᱛᱮ ᱠᱟᱹᱴᱤᱡ ᱠᱟᱹᱴᱤᱡ ᱯᱤᱥ ᱦᱩᱭᱩᱜᱼᱟ, ᱛᱚ ᱤᱱᱟᱹ ᱠᱷᱟᱱ ᱯᱤᱥ ᱞᱮᱠᱷᱟᱱ ᱞᱚᱜᱚᱱ ᱞᱚᱜᱚᱱ ᱪᱷᱩᱞᱟᱹᱣ ᱜᱟᱱᱚᱜᱼᱟ᱾ ᱛᱚ ᱪᱚᱞᱚ ᱛᱚᱵᱮ ᱞᱚᱜᱚᱱ ᱞᱚᱜᱚᱱ ᱪᱷᱩᱞᱟᱹᱣ ᱦᱩᱭ ᱞᱮᱱ ᱜᱮ, ᱤᱱᱟᱹ ᱯᱚᱨᱮ ᱡᱚᱢ ᱦᱩᱭᱩᱜᱼᱟ᱾ ᱱᱤᱛᱚᱜ ᱫᱚ ᱵᱩᱞᱩᱝ ᱢᱟᱹᱨᱤᱪ ᱠᱚ ᱮᱨᱟᱜ ᱦᱩᱭᱩᱜ ᱠᱟᱱᱟ, ᱟᱨ ᱛᱤᱱᱟᱹᱜ ᱥᱤᱵᱤᱞ ᱜᱮ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱣᱟ ᱫᱚ ᱠᱟᱹᱡ ᱢᱚᱥᱞᱟ ᱞᱟᱜᱟᱣ ᱦᱩᱭᱩᱜ ᱠᱟᱱᱟ, ᱤᱱᱟᱹ ᱠᱷᱟᱱ ᱟᱨᱚ ᱥᱤᱵᱤᱞ ᱵᱩᱡᱷᱟᱹᱜᱼᱟ᱾ ᱥᱤᱯᱤ ᱥᱤᱯᱤ ᱛᱮᱜᱮ ᱤᱧ ᱢᱟ ᱯᱩᱨᱟᱹ ᱩᱞᱤ ᱫᱟᱜ ᱠᱚ ᱟᱹᱰᱤ ᱥᱚᱠᱛᱚᱧ ᱩᱫ ᱠᱮᱜᱼᱟ, ᱯᱩᱨᱟᱹ ᱩᱞᱤ ᱫᱟᱜ ᱜᱮ ᱥᱟᱨᱟᱲ ᱚᱰᱚᱠᱚᱜ ᱠᱟᱱᱟ᱾ ᱟᱨ ᱵᱟᱵᱟ ᱦᱚᱸ ᱦᱮᱡ ᱮᱱᱟ, ᱵᱟᱵᱟ ᱟᱥ ᱩᱛᱟᱹᱨ ᱮᱱᱟ, ᱞᱟᱹᱭ ᱤᱧ ᱠᱟᱹᱡ ᱦᱟᱹᱴᱤᱧ ᱢᱮ᱾ ᱪᱚᱞᱚ ᱛᱚᱵᱮ ᱱᱤᱛᱚᱜ ᱫᱚ ᱡᱚᱢ ᱩᱛᱟᱹᱨ ᱦᱩᱭ ᱞᱮᱱ ᱜᱮ, ᱟᱨ ᱟᱹᱰᱤ ᱥᱤᱵᱤᱞ ᱜᱮ ᱵᱩᱡᱷᱟᱹᱜ ᱠᱟᱱᱟ, ᱯᱩᱨᱟᱹ ᱟᱹᱰᱤ ᱥᱤᱵᱤᱞ ᱥᱤᱵᱤᱞ ᱜᱮ᱾ ᱟᱨ ᱵᱟᱹᱦᱩ ᱦᱚᱸ ᱱᱚᱜᱼᱚᱭ ᱡᱚᱢᱮ ᱪᱷᱩᱴᱟᱹᱣ ᱩᱛᱟᱹᱨ ᱮᱱᱟ, ᱟᱨ ᱵᱟᱹᱦᱩ ᱦᱚᱸ ᱯᱩᱨᱟᱹ ᱟᱹᱰᱤ ᱥᱤᱵᱤᱞ ᱜᱮ ᱞᱟᱹᱭᱮᱜᱼᱟ, ᱯᱩᱨᱟᱹ ᱥᱤᱵᱤᱞ ᱠᱟᱱᱟ ᱟᱹᱰᱤ ᱥᱚᱠᱛᱚ᱾ ᱥᱤᱵᱤᱞ ᱦᱚᱸ ᱥᱤᱵᱤᱞ ᱠᱟᱱᱟ ᱫᱚᱢᱮ, ᱟᱨ ᱦᱟᱲᱦᱟᱫ ᱦᱚᱸ ᱫᱚᱢᱮ ᱦᱟᱲᱦᱟᱫ ᱠᱟᱱᱟ᱾ ᱤᱱᱟᱹ ᱠᱷᱟᱱ ᱤᱧ ᱫᱚ ᱠᱟᱹᱴᱩᱵ ᱪᱚᱯᱚᱡ ᱪᱚᱯᱚᱡ ᱟᱛᱮ ᱯᱩᱨᱟᱹᱧ ᱡᱚᱢᱤᱧ ᱪᱷᱩᱴᱟᱹᱣ ᱠᱟᱱᱟ᱾ ᱟᱨ ᱵᱟᱹᱦᱩ ᱦᱚᱸ ᱯᱩᱨᱟᱹ ᱦᱟᱲᱦᱟᱫ ᱦᱚᱸ ᱵᱟᱭ ᱵᱟᱛᱟᱣᱮᱜᱼᱟ, ᱦᱟᱲᱦᱟᱫ ᱠᱟᱱ ᱨᱮᱦᱚᱸ ᱯᱩᱨᱟᱹ ᱡᱚᱢᱮ ᱪᱷᱩᱴᱟᱹᱣ ᱟᱠᱟᱱ ᱜᱮᱭᱟ᱾